ᱡᱚᱠᱷᱚᱱ ᱫᱷᱟᱹᱵᱤᱡ ᱠᱚᱲᱟ ᱴᱷᱮᱱ ᱠᱷᱚᱱ Y ᱜᱩᱱᱥᱩᱛᱨᱚ ᱵᱟᱝ ᱦᱤᱡᱩᱜᱼᱟ, ᱩᱱ ᱦᱟᱹᱵᱤᱡ ᱠᱚᱲᱟ ᱫᱚ ᱛᱤᱥ ᱦᱚᱸ ᱵᱟᱭ ᱦᱩᱭᱩᱜᱼᱟ᱾ ᱛᱚ ᱟᱵᱚ ᱪᱮᱫ ᱵᱚᱱ ᱢᱮᱱ ᱛᱟᱦᱮᱱᱟ ᱡᱮ ᱠᱚᱲᱟᱭ ᱦᱩᱭᱮᱱ ᱛᱤᱧᱟᱹ, ᱠᱩᱲᱤ ᱦᱩᱭᱮᱱ ᱛᱤᱧᱟᱹ, ᱠᱩᱲᱤ ᱦᱩᱭᱮᱱ ᱛᱤᱧᱟᱹ, ᱛᱚ ᱱᱩᱭᱟᱜ ᱜᱮ ᱫᱳᱥ, ᱤᱧ ᱵᱟᱹᱦᱩᱣᱟᱜ ᱜᱮ ᱫᱳᱥ, ᱤᱧ ᱫᱚ ᱮᱴᱟᱜ ᱵᱟᱹᱦᱩᱧ ᱵᱚᱫᱚᱞᱮᱭᱟ᱾ ᱱᱚᱣᱟ ᱫᱚ ᱟᱵᱚᱣᱟᱜ ᱟᱹᱰᱤ ᱵᱟᱹᱲᱤᱡ ᱦᱩᱫᱤᱥ ᱠᱟᱱ ᱛᱟᱵᱚᱱᱟ, ᱟᱹᱰᱤ ᱵᱟᱹᱲᱤᱡ ᱦᱩᱫᱤᱥ ᱠᱟᱱ ᱛᱟᱵᱚᱱᱟ᱾ ᱪᱮᱫᱟᱜ ᱥᱮ ᱡᱟᱦᱟᱸᱭᱴᱟᱜ ᱜᱮ ᱟᱢ ᱡᱟᱦᱟᱸ ᱛᱤᱱᱟᱹᱜ ᱵᱟᱹᱦᱩᱢ ᱵᱚᱫᱚᱞ ᱠᱚ, ᱡᱟᱦᱟᱸ ᱛᱤᱱᱟᱹᱜ ᱜᱮ ᱵᱟᱹᱦᱩᱢ ᱵᱚᱫᱚᱞ ᱠᱚ, ᱩᱱᱤ ᱴᱷᱮᱡ ᱫᱚ XX ᱜᱮ ᱛᱟᱦᱮᱱᱟ, ᱱᱩᱭ ᱴᱷᱮᱡ ᱦᱚᱸ XX ᱜᱮ ᱛᱟᱦᱮᱱᱟ᱾ ᱥᱟᱱᱟᱢ ᱠᱚ ᱡᱚᱦᱟᱨ, ᱥᱟᱱᱛᱟᱞᱤ ᱟᱲᱟᱝ ᱨᱮ ᱟᱛᱟᱝ ᱫᱟᱨᱟᱭ ᱯᱮ᱾ ᱛᱚ ᱟᱵᱚ ᱥᱚᱢᱟᱡᱽ ᱨᱮ ᱢᱤᱫᱴᱮᱱ ᱫᱷᱟᱨᱱᱟ ᱢᱮᱱᱟᱜᱼᱟ, ᱢᱤᱫᱴᱮᱱ ᱨᱚᱲ ᱢᱮᱱᱟᱜᱼᱟ, ᱡᱟᱦᱟᱸ ᱢᱟᱨᱮ ᱟᱭᱳ ᱦᱚᱲ ᱢᱮᱱᱟᱜ ᱠᱚᱣᱟ, ᱵᱟᱵᱟ ᱦᱚᱲ, ᱟᱨ ᱥᱟᱶᱛᱮ ᱱᱟᱣᱟᱱ ᱠᱚᱦᱚᱸ ᱡᱟᱦᱟᱸᱭ ᱠᱚ ᱩᱱᱟᱹᱜ ᱵᱮᱥ ᱛᱮ ᱦᱟᱸᱜ ᱵᱟᱠᱚ ᱯᱟᱲᱦᱟᱜ ᱠᱟᱱᱟ, ᱯᱚᱛᱚᱵ ᱠᱚ ᱵᱟᱠᱚ ᱯᱟᱲᱦᱟᱜ ᱠᱟᱱᱟ, ᱡᱟᱦᱟᱸᱭ 10 ᱫᱷᱟᱹᱵᱤᱡ ᱵᱟᱭ ᱯᱟᱲᱦᱟᱣ ᱟᱠᱟᱱᱟ, 10 ᱠᱞᱟᱥ ᱫᱷᱟᱹᱵᱤᱡ, 10 ᱠᱞᱟᱥ ᱫᱷᱟᱹᱵᱤᱡ, 10 ᱪᱟᱱᱟᱪ ᱫᱷᱟᱹᱵᱤᱡ, ᱥᱮ ᱡᱟᱦᱟᱸᱭ ᱟᱨᱦᱚᱸ ᱦᱟᱱᱛᱮ ᱵᱟᱭ ᱯᱟᱲᱦᱟᱣ ᱟᱠᱟᱱᱟ, ᱩᱱᱠᱩ ᱠᱚ ᱦᱩᱫᱤᱥ ᱛᱟᱦᱮᱱᱟ, ᱡᱟᱦᱟᱸᱭ ᱠᱚ ᱵᱟᱯᱞᱟ ᱠᱚᱜᱼᱟ ᱩᱱᱠᱩ ᱠᱚ, ᱡᱮ ᱡᱚᱠᱷᱚᱱ ᱜᱤᱫᱽᱨᱟᱹ ᱠᱚ ᱦᱩᱭᱩᱜ ᱛᱟᱠᱚᱣᱟ ᱩᱱᱠᱩ ᱨᱮᱱ, ᱛᱚ ᱡᱮ ᱚᱱᱟ ᱨᱮᱫᱚ ᱟᱭᱳ ᱦᱚᱲᱟᱜ ᱜᱮ ᱫᱳᱥ ᱠᱚ ᱢᱟᱱᱟᱣ ᱛᱟᱦᱮᱱᱟ᱾ ᱡᱮᱢᱚᱱ ᱡᱩᱫᱤ ᱡᱟᱦᱟᱸᱭ ᱟᱭᱳ ᱦᱚᱲ ᱨᱮᱱ ᱡᱩᱫᱤ ᱠᱩᱲᱤ ᱜᱤᱫᱽᱨᱟᱹ ᱠᱚ ᱦᱩᱭᱩᱜ ᱠᱟᱱᱟ, ᱠᱩᱲᱤ ᱜᱤᱫᱽᱨᱟᱹ ᱠᱚ ᱦᱩᱭᱩᱜ ᱠᱟᱱᱟ, ᱛᱚ ᱚᱱᱟᱨᱮ ᱟᱭᱳ ᱦᱚᱲᱟᱜ ᱜᱮ ᱫᱳᱥ ᱠᱚ ᱢᱟᱱᱟᱣᱟ᱾ ᱛᱚ ᱫᱮᱞᱟ ᱛᱮᱦᱮᱧ ᱵᱚᱱ ᱱᱚᱣᱟ ᱵᱷᱤᱰᱤᱭᱳ ᱨᱮᱵᱚᱱ ᱪᱟᱨᱪᱟᱭᱟ ᱥᱮ ᱵᱚᱱ ᱜᱟᱞᱢᱟᱨᱟᱣᱟ ᱡᱮ ᱟᱹᱠᱷᱤᱨ ᱚᱠᱚᱭᱟᱜ ᱫᱳᱥ ᱛᱟᱦᱮᱱ ᱛᱟᱦᱮᱱᱟ, ᱡᱮ ᱡᱚᱠᱷᱚᱱ ᱡᱩᱫᱤ ᱩᱱᱤ ᱟᱭᱳ ᱦᱚᱲ ᱨᱮᱱ ᱡᱩᱫᱤ ᱠᱩᱲᱤ ᱜᱤᱫᱽᱨᱟᱹ ᱜᱮ ᱦᱩᱭᱩᱜ ᱠᱟᱱᱟ ᱠᱚ, ᱛᱚ ᱚᱠᱚᱭᱟᱜ ᱫᱳᱥ ᱛᱟᱦᱮᱱ ᱛᱟᱦᱮᱱᱟ? ᱠᱚᱲᱟ ᱜᱤᱫᱽᱨᱟᱹᱣᱟᱜ ᱫᱳᱥ ᱛᱟᱦᱮᱱᱟ ᱥᱮ ᱠᱩᱲᱤ ᱜᱤᱫᱽᱨᱟᱹᱣᱟᱜ ᱫᱳᱥ ᱛᱟᱦᱮᱱᱟ? ᱢᱟᱱᱮ ᱩᱱᱤ ᱵᱟᱹᱦᱩ ᱠᱩᱲᱤᱭᱟᱜ ᱫᱳᱥ ᱛᱟᱦᱮᱱᱟ ᱥᱮ ᱩᱱᱤ ᱠᱚᱲᱟᱣᱟᱜ ᱫᱳᱥ ᱛᱟᱦᱮᱱᱟ, ᱡᱟᱦᱟᱸᱭ ᱩᱱᱤ ᱵᱟᱯᱞᱟ ᱟᱠᱟᱫᱮᱭᱟ? ᱛᱚ ᱫᱮᱞᱟ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱛᱚ ᱮᱛᱚᱦᱚᱵ ᱢᱟᱲᱟᱝ ᱨᱮ ᱟᱯᱮ ᱡᱚᱛᱚ ᱠᱚᱴᱷᱮᱱ ᱤᱧ ᱟᱨᱫᱟᱥᱚᱜᱼᱟ ᱡᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱡᱩᱫᱤ ᱮᱦᱚᱵ ᱠᱷᱚᱱ ᱢᱩᱪᱟᱹᱫ ᱫᱷᱟᱹᱵᱤᱡ ᱦᱟᱸᱜ ᱵᱟᱯᱮ ᱧᱮᱞ ᱛᱟᱵᱚᱱᱟ ᱟᱨ ᱯᱮ ᱥᱠᱤᱯ ᱛᱟᱵᱚᱱᱟ, ᱯᱟᱨᱚᱢ ᱯᱟᱨᱚᱢ ᱠᱟᱛᱮ ᱯᱮ ᱧᱮᱞ ᱛᱟᱵᱚᱱᱟ, ᱛᱚ ᱡᱟᱦᱟᱸ ᱱᱚᱣᱟ ᱵᱷᱤᱰᱤᱭᱳ ᱨᱮᱱᱟᱜ ᱡᱟᱦᱟᱸ ᱡᱚᱥ ᱛᱮᱫ ᱠᱟᱱᱟ ᱚᱱᱟ ᱦᱟᱸᱜ ᱵᱟᱯᱮ ᱵᱩᱡᱷᱟᱹᱣ ᱧᱟᱢ ᱫᱟᱲᱮᱭᱟᱜᱼᱟ᱾ ᱟᱨ ᱟᱹᱣᱨᱤ ᱨᱮᱜᱮ ᱦᱟᱸᱜ ᱵᱮᱜᱚᱨ ᱵᱟᱰᱟᱭ ᱛᱮᱜᱮ ᱦᱟᱸᱜ ᱟᱹᱰᱤ ᱜᱟᱱ ᱡᱤᱱᱤᱥ ᱯᱮ ᱠᱚᱢᱮᱱᱴᱟ, ᱦᱟᱱᱟ ᱱᱟᱣᱟ ᱯᱮ ᱠᱚᱢᱮᱱᱴᱟ᱾ ᱛᱚᱵᱮ ᱫᱮᱞᱟ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱛᱚᱵᱮ ᱱᱚᱜᱼᱚᱭ ᱯᱮ ᱧᱮᱞᱮᱫ ᱛᱟᱵᱚᱱᱟ ᱵᱳᱨᱰ, ᱱᱚᱣᱟ ᱨᱮᱜᱮ ᱵᱚᱱ ᱵᱩᱡᱷᱟᱹᱣᱟ ᱛᱮᱦᱮᱧ ᱫᱚ᱾ ᱛᱚ ᱡᱮᱢᱚᱱ ᱡᱟᱦᱟᱸᱭ ᱠᱚ ᱵᱟᱯᱞᱟᱜ ᱛᱟᱦᱮᱱᱟ, ᱵᱟᱯᱞᱟᱜ ᱟᱠᱚ, ᱛᱚ ᱵᱟᱯᱞᱟ ᱵᱟᱲᱟᱭ ᱜᱮᱭᱟᱵᱚᱱ, ᱢᱤᱫᱴᱮᱱ ᱠᱩᱲᱤ ᱦᱚᱯᱚᱱ ᱟᱨ ᱠᱚᱲᱟ ᱦᱚᱯᱚᱱ ᱛᱟᱞᱟᱨᱮ ᱦᱩᱭᱩᱜᱼᱟ᱾ ᱱᱩᱠᱤᱱ ᱛᱟᱞᱟᱨᱮ ᱵᱟᱯᱞᱟ ᱦᱩᱭᱩᱜ ᱠᱟᱱᱟ᱾ ᱵᱟᱯᱞᱟ ᱠᱩᱲᱤ ᱦᱚᱯᱚᱱ, ᱠᱚᱲᱟ ᱟᱨ ᱠᱩᱲᱤ ᱛᱟᱞᱟᱨᱮ ᱦᱩᱭᱩᱜ ᱛᱟᱦᱮᱱᱟ᱾ ᱛᱚᱵᱮ ᱱᱩᱠᱤᱱ ᱛᱟᱞᱟᱨᱮ ᱡᱚᱠᱷᱚᱱ ᱡᱟᱦᱟᱸᱭ ᱵᱚᱱ ᱢᱮᱱᱟ, ᱥᱤᱵᱤᱞ ᱥᱟᱹᱜᱟᱹᱭ, ᱱᱩᱠᱤᱱ ᱛᱟᱞᱟᱨᱮ ᱡᱚᱠᱷᱚᱱ ᱥᱤᱵᱤᱞ ᱥᱟᱹᱜᱟᱹᱭ ᱡᱚᱲᱟᱜᱼᱟ, ᱛᱚᱠᱷᱚᱱ ᱠᱩᱲᱤ ᱴᱷᱮᱱ ᱠᱷᱚᱱ ᱜᱤᱫᱽᱨᱟᱹ ᱦᱩᱭᱩᱜᱼᱟ᱾ ᱛᱚ ᱢᱮᱱᱠᱷᱟᱱ ᱚᱱᱟ ᱠᱷᱟᱹᱛᱤᱨ ᱛᱮ ᱠᱩᱲᱤ ᱴᱷᱮᱱ ᱠᱷᱚᱱ ᱜᱮ ᱜᱤᱫᱽᱨᱟᱹ ᱦᱩᱭᱩᱜ ᱠᱟᱱᱟ, ᱚᱱᱟᱛᱮ ᱠᱚ ᱢᱮᱱ ᱛᱟᱦᱮᱱᱟ ᱡᱮ ᱱᱩᱭᱟᱜ ᱜᱮ ᱫᱳᱥ ᱛᱟᱦᱮᱱ ᱛᱟᱦᱮᱱᱟ, ᱡᱮ ᱱᱩᱭ ᱜᱮ ᱠᱩᱲᱤ ᱜᱮ ᱡᱟᱱᱟᱢᱮᱫ ᱠᱚᱣᱟ, ᱱᱩᱭ ᱜᱮ ᱠᱩᱲᱤ ᱜᱮ ᱡᱟᱱᱟᱢᱮᱫ ᱠᱚᱣᱟ᱾ ᱢᱮᱱᱠᱷᱟᱱ ᱟᱵᱚᱨᱮᱱ ᱡᱟᱦᱟᱸᱭ ᱵᱳᱭᱜᱟᱱᱤᱠ ᱠᱚ ᱢᱮᱱᱮᱫ ᱛᱟᱵᱚᱱᱟ, ᱡᱟᱦᱟᱸᱭ ᱥᱟᱭᱮᱱᱴᱤᱥᱴ ᱠᱚ ᱢᱮᱱᱮᱫ ᱛᱟᱵᱚᱱᱟ, ᱡᱟᱦᱟᱸᱭ ᱥᱟᱬᱮᱥᱤᱭᱟᱹ, ᱡᱟᱦᱟᱸᱭ ᱥᱟᱬᱮᱥ ᱠᱚ ᱯᱟᱲᱦᱟᱜ ᱠᱟᱱ ᱛᱟᱵᱚᱱᱟ, ᱩᱱᱠᱩ ᱠᱚ ᱢᱮᱱᱮᱫᱼᱟ ᱡᱮ ᱠᱩᱲᱤ ᱦᱩᱭᱩᱜ ᱥᱮ ᱠᱚᱲᱟᱭ ᱦᱩᱭᱩᱜᱼᱟ, ᱚᱱᱟ ᱨᱮᱱᱟᱜ ᱱᱤᱨᱫᱷᱟᱨᱚᱱ ᱫᱚ, ᱚᱱᱟ ᱨᱮᱱᱟᱜ ᱜᱚᱴᱟ ᱫᱚ ᱱᱩᱭ ᱴᱷᱮᱡ ᱠᱷᱚᱡ ᱦᱩᱭᱩᱜ ᱠᱟᱱᱟ, ᱠᱚᱲᱟ ᱴᱷᱮᱡ ᱠᱷᱚᱡ ᱦᱩᱭᱩᱜ ᱠᱟᱱᱟ, ᱠᱚᱲᱟ ᱴᱷᱮᱡ ᱠᱷᱚᱡ ᱦᱩᱭᱩᱜᱼᱟ᱾ ᱪᱮᱫᱟᱜ ᱥᱮ, ᱫᱮᱞᱟ ᱱᱤᱛ ᱚᱱᱟ ᱵᱚᱱ ᱵᱩᱡᱷᱟᱹᱣ ᱞᱮᱜᱮ᱾ ᱡᱮᱥᱮ ᱱᱩᱭ ᱠᱩᱲᱤ ᱦᱩᱭᱱᱟ ᱟᱨ ᱠᱚᱲᱟᱭ ᱦᱩᱭᱱᱟ, ᱛᱚ ᱵᱟᱱᱟ ᱦᱚᱲ ᱴᱷᱮᱱ, ᱠᱩᱲᱤ ᱴᱷᱮᱱ ᱦᱚᱸ ᱟᱨ ᱠᱚᱲᱟ ᱴᱷᱮᱱ ᱦᱚᱸ ᱡᱩᱫᱟᱹ ᱡᱩᱫᱟᱹ ᱡᱟᱱᱟᱢ ᱫᱟᱲᱮ ᱛᱟᱦᱮᱱ ᱛᱟᱦᱮᱱᱟ, ᱡᱩᱫᱟᱹ ᱡᱩᱫᱟᱹ ᱡᱟᱱᱟᱢ ᱫᱟᱲᱮ ᱛᱟᱦᱮᱱ ᱛᱟᱦᱮᱱᱟ᱾ ᱛᱚ ᱡᱟᱦᱟᱸ ᱡᱟᱱᱟᱢ ᱫᱟᱲᱮ ᱠᱟᱱᱟ, ᱡᱟᱦᱟᱸ ᱫᱚ ᱦᱤᱱᱫᱤ ᱛᱮᱫᱚ ᱠᱚ ᱢᱮᱛᱟᱜᱼᱟ ᱜᱩᱱ ᱥᱩᱛᱨᱚ, ᱜᱩᱱ ᱥᱩᱛᱨᱚ ᱠᱚ ᱢᱮᱛᱟᱜᱼᱟ᱾ ᱛᱚ ᱚᱱᱟ ᱡᱟᱱᱟᱢ ᱫᱟᱲᱮ ᱜᱩᱱ ᱥᱩᱛᱨᱚ, ᱛᱚ ᱟᱵᱚ ᱵᱚᱱ ᱫᱤᱥᱟᱹᱭ ᱢᱟ, ᱡᱟᱦᱟᱸ ᱡᱟᱱᱟᱢ ᱫᱟᱲᱮ ᱠᱟᱱᱟ, ᱡᱟᱱᱟᱢ ᱡᱚᱱᱚᱢ ᱫᱟᱲᱮ, ᱱᱚᱣᱟ ᱫᱚᱵᱚᱱ ᱫᱤᱥᱟᱹ ᱠᱟᱜ ᱢᱟ, ᱱᱚᱣᱟ ᱫᱚ ᱜᱩᱱ ᱥᱩᱛᱨᱤᱧ ᱞᱟᱹᱭ ᱛᱟᱵᱚᱱᱟ ᱱᱤᱛ ᱫᱚ, ᱜᱩᱱ ᱥᱩᱛᱨᱚ᱾ ᱛᱚ ᱜᱩᱱ ᱥᱩᱛᱨᱚ, ᱛᱚ ᱠᱩᱲᱤ ᱴᱷᱮᱱ ᱫᱚ XX ᱜᱩᱱ ᱥᱩᱛᱨᱚ ᱜᱮ ᱛᱟᱦᱮᱱ ᱛᱟᱦᱮᱱᱟ, ᱵᱟᱱᱟᱨ ᱜᱮ ᱵᱟᱨᱭᱟ ᱠᱟᱛᱮ ᱜᱩᱱ ᱥᱩᱛᱨᱚ ᱛᱟᱦᱮᱱ ᱛᱟᱦᱮᱸ᱾ ᱛᱚ ᱠᱩᱲᱤ ᱴᱷᱮᱱ ᱫᱚ XX ᱜᱩᱱ ᱥᱩᱛᱨᱚ ᱛᱟᱦᱮᱱ ᱛᱟᱦᱮᱱᱟ ᱟᱨ ᱠᱚᱲᱟ ᱴᱷᱮᱱ ᱫᱚ XY ᱜᱩᱱ ᱥᱩᱛᱨᱚ ᱛᱟᱦᱮᱱ ᱛᱟᱦᱮᱱᱟ᱾ ᱛᱚ ᱱᱚᱰᱮ ᱵᱚᱱ ᱵᱟᱰᱟᱭ ᱢᱟ ᱡᱮ Y ᱜᱩᱱ ᱥᱩᱛᱨᱚ, Y ᱜᱩᱱ ᱥᱩᱛᱨᱚ ᱫᱚ ᱠᱚᱲᱟ ᱞᱟᱹᱜᱤᱫ ᱠᱟᱱᱟ ᱟᱨ X ᱜᱩᱱ ᱥᱩᱛᱨᱚ ᱫᱚ ᱠᱩᱲᱤ ᱞᱟᱹᱜᱤᱫ ᱠᱟᱱᱟ᱾ ᱢᱟᱱᱮ ᱡᱟᱦᱟᱸ ᱛᱤᱱᱟᱹᱜ ᱜᱮ ᱜᱩᱱ ᱥᱩᱛᱨᱚ ᱛᱟᱦᱮᱱᱟ ᱠᱩᱲᱤ ᱴᱷᱮᱱ, ᱵᱟᱨᱭᱟ ᱜᱩᱱ ᱥᱩᱛᱨᱚ, ᱛᱚ ᱵᱟᱱᱟᱨ ᱜᱮ X ᱜᱩᱱ ᱥᱩᱛᱨᱚ ᱜᱮ ᱛᱟᱦᱮᱱ ᱛᱟᱦᱮᱸᱫ, XX ᱜᱮ, ᱱᱚᱣᱟ ᱦᱚᱸ X, ᱱᱚᱣᱟ ᱦᱚᱸ X᱾ ᱟᱨ ᱠᱚᱲᱟ ᱴᱷᱮᱱ ᱫᱚ X ᱟᱨ Y ᱦᱚᱸ ᱛᱟᱦᱮᱱᱟ᱾ ᱛᱚᱵᱮ ᱱᱩᱠᱤᱱ ᱡᱚᱠᱷᱚᱱ ᱱᱩᱠᱤᱱᱟᱜ ᱵᱟᱯᱞᱟ ᱡᱚᱠᱷᱚᱱ ᱦᱩᱭᱩᱜ ᱠᱟᱱᱟ, ᱠᱚᱲᱟ ᱟᱨ ᱠᱩᱲᱤᱭᱟᱜ, ᱡᱚᱠᱷᱚᱱ ᱵᱟᱹᱦᱩ ᱟᱨ ᱡᱟᱶᱟᱭ ᱠᱤᱱ ᱦᱩᱭᱩᱜ ᱠᱟᱱᱟ, ᱛᱚᱠᱷᱚᱱ ᱩᱱᱠᱤᱱ ᱛᱟᱞᱟᱨᱮ ᱡᱚᱠᱷᱚᱱ ᱥᱤᱵᱤᱞ ᱥᱟᱹᱜᱟᱹᱭ ᱦᱩᱭᱩᱜᱼᱟ, ᱩᱱᱠᱤᱱ ᱛᱟᱞᱟᱨᱮ ᱡᱚᱠᱷᱚᱱ ᱥᱤᱵᱤᱞ ᱥᱟᱹᱜᱟᱹᱭ ᱦᱩᱭᱩᱜᱼᱟ, ᱛᱚᱠᱷᱚᱱ ᱩᱱ ᱜᱷᱟᱹᱲᱤᱡ ᱡᱚᱠᱷᱚᱱ ᱠᱩᱲᱤ ᱴᱷᱮᱱ ᱠᱷᱚᱱᱟᱜ X ᱜᱩᱱ ᱥᱩᱛᱨᱚ ᱡᱚᱠᱷᱚᱱ ᱟᱬᱜᱚᱱᱟ, X ᱜᱩᱱ ᱥᱩᱛᱨᱚ ᱡᱚᱠᱷᱚᱱ ᱦᱤᱡᱩᱜᱼᱟ, ᱟᱨ ᱠᱚᱲᱟ ᱴᱷᱮᱱ ᱠᱷᱚᱱ ᱦᱚᱸ ᱡᱩᱫᱤ X ᱜᱩᱱ ᱥᱩᱛᱨᱚ ᱜᱮ ᱦᱤᱡᱩᱜ ᱠᱟᱱᱟ, ᱛᱚᱵᱮ ᱱᱚᱰᱮ ᱫᱚ XX, XX ᱢᱟᱱᱮ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ, ᱱᱚᱰᱮ ᱫᱚ 20 ᱜᱮ ᱦᱩᱭᱩᱜᱼᱟ᱾ ᱛᱚ ᱫᱚᱥᱟᱨ ᱫᱷᱟᱣ ᱦᱚᱸ ᱡᱩᱫᱤ ᱚᱱᱠᱟ ᱜᱮ ᱠᱚᱲᱟ ᱴᱷᱮᱱ ᱠᱷᱚᱱ ᱡᱩᱫᱤ X ᱜᱮ ᱦᱮᱡ ᱮᱱᱟ, ᱟᱨ ᱠᱩᱲᱤ ᱴᱷᱮᱱ ᱢᱟ ᱟᱵᱚ ᱵᱚᱱ ᱵᱟᱲᱟᱭ ᱜᱮ ᱡᱮ ᱡᱟᱦᱟᱸ ᱛᱤᱱᱟᱹᱜ ᱜᱮ ᱚᱱᱟ ᱫᱚ ᱥᱤᱨᱡᱚᱱᱤᱭᱟᱹ ᱜᱮ ᱚᱱᱠᱟᱭ ᱵᱮᱱᱟᱣ ᱟᱠᱟᱫ ᱠᱚᱣᱟ ᱡᱮ ᱠᱩᱲᱤ ᱴᱷᱮᱱ ᱫᱚ XX ᱜᱩᱱᱥᱩᱛ ᱨᱮᱜᱮ ᱢᱮᱱᱟᱜᱼᱟ᱾ ᱱᱚᱣᱟ ᱫᱚ ᱟᱵᱚ ᱢᱟᱹᱱᱢᱤᱭᱟᱜ ᱫᱚ ᱡᱟᱦᱟᱱ ᱜᱟᱹᱞᱛᱤ ᱫᱚ ᱵᱟᱹᱱᱩᱜᱼᱟ, ᱡᱮ ᱪᱮᱫᱟᱜ ᱥᱮ ᱢᱟᱹᱱᱢᱤ ᱫᱚ ᱟᱵᱚ ᱛᱮᱫᱚ ᱢᱟᱹᱱᱢᱤ ᱫᱚ ᱵᱟᱵᱚᱱ ᱵᱮᱱᱟᱣ ᱫᱟᱲᱮᱭᱟᱠᱚᱣᱟ᱾ ᱛᱚ ᱟᱵᱚᱨᱮᱱ ᱥᱤᱨᱡᱚᱱᱤᱭᱟᱹ ᱜᱮ ᱱᱚᱣᱟᱭ ᱵᱮᱱᱟᱣ ᱟᱠᱟᱫᱼᱟ ᱡᱮ ᱠᱩᱲᱤ ᱴᱷᱮᱡ ᱫᱚ XX ᱜᱩᱱᱥᱩᱛ ᱨᱮᱜᱮ ᱛᱟᱦᱮᱱᱟ᱾ ᱛᱚ ᱡᱚᱠᱷᱚᱱ ᱠᱩᱲᱤ ᱴᱷᱮᱡ XX ᱜᱩᱱᱥᱩᱛ ᱨᱮᱜᱮ ᱡᱚᱠᱷᱚᱱ ᱛᱟᱦᱮᱱᱟ, ᱛᱚ ᱩᱱᱤ ᱴᱷᱮᱱ ᱠᱷᱚᱡ ᱫᱚ X ᱜᱮ ᱦᱤᱡᱩᱜᱼᱟ, ᱚᱴᱳᱢᱮᱴᱤᱠᱞᱤ X ᱦᱤᱡᱩᱜᱼᱟ᱾ ᱛᱚ ᱠᱚᱲᱟ ᱴᱷᱮᱱ ᱠᱷᱚᱱ ᱡᱩᱫᱤ X ᱜᱮ ᱦᱮᱡ ᱮᱱᱟ ᱟᱨ ᱠᱩᱲᱤ ᱴᱷᱮᱱ ᱠᱷᱚᱡ ᱢᱟ X ᱜᱮ ᱦᱤᱡᱩᱜ, ᱛᱚ ᱠᱚᱲᱟ ᱜᱮ ᱦᱩᱭᱩᱜᱼᱟ᱾ ᱛᱚ ᱫᱚᱥᱟᱨ ᱫᱷᱟᱣ ᱦᱚᱸ ᱠᱩᱲᱤ ᱜᱮ ᱦᱩᱭᱩᱜᱼᱟ, ᱠᱩᱲᱤ ᱜᱮ ᱦᱩᱭᱩᱜᱼᱟ, ᱠᱩᱲᱤ ᱜᱮ ᱦᱩᱭᱩᱜᱼᱟ, ᱥᱚᱨᱤ, ᱠᱩᱲᱤ ᱜᱮ ᱦᱩᱭᱩᱜᱼᱟ᱾ ᱚᱱᱠᱟ ᱜᱮ ᱡᱩᱫᱤ ᱛᱮᱥᱟᱨ ᱫᱷᱟᱣ ᱡᱚᱠᱷᱚᱱ ᱜᱤᱫᱽᱨᱟᱹ ᱦᱩᱭᱩᱜ, ᱩᱱᱠᱤᱱᱟᱜ ᱧᱟᱯᱟᱢ ᱦᱩᱭᱩᱜᱼᱟ, ᱛᱚ ᱩᱱ ᱥᱚᱢᱚᱭ ᱡᱚᱠᱷᱚᱱ ᱠᱚᱲᱟ ᱴᱷᱮᱡ ᱠᱷᱚᱡ ᱟᱨᱦᱚᱸ ᱡᱩᱫᱤ X ᱜᱮ ᱦᱮᱡ ᱮᱱᱟ, ᱟᱨ ᱠᱩᱲᱤ ᱴᱷᱮᱱ ᱠᱷᱚᱡ ᱢᱟ X ᱜᱮ ᱦᱤᱡᱩᱜ, ᱛᱚ ᱚᱱᱟ ᱫᱷᱟᱣ ᱦᱚᱸ ᱠᱩᱲᱤ ᱜᱮ ᱦᱩᱭᱩᱜᱼᱟ᱾ ᱛᱚ ᱱᱚᱝᱠᱟ ᱠᱟᱛᱮ ᱡᱩᱫᱤ ᱠᱚᱲᱟ ᱴᱷᱮᱱ ᱠᱷᱚᱱ ᱡᱩᱫᱤ X ᱜᱮ ᱦᱤᱡᱩᱜ ᱠᱟᱱᱟ, ᱵᱟᱨ ᱵᱟᱨ ᱡᱩᱫᱤ X ᱜᱮ ᱦᱤᱡᱩᱜ ᱠᱟᱱᱟ, ᱵᱟᱨ ᱵᱟᱨ ᱡᱩᱫᱤ X ᱜᱮ ᱦᱤᱡᱩᱜ ᱠᱟᱱᱟ, ᱛᱚ ᱵᱩᱡᱷᱟᱹᱣ ᱠᱟᱢ ᱡᱮ ᱠᱩᱲᱤ ᱜᱮ ᱦᱩᱭᱩᱜᱼᱟ, ᱠᱚᱲᱟ ᱫᱚ ᱛᱤᱥ ᱦᱚᱸ ᱵᱟᱭ ᱦᱩᱭᱩᱜᱼᱟ᱾ ᱠᱚᱲᱟ ᱫᱚ ᱛᱤᱥᱮ ᱦᱩᱭᱩᱜᱼᱟ? ᱡᱚᱠᱷᱚᱱ ᱠᱚᱲᱟ ᱴᱷᱮᱱ ᱠᱷᱚᱱ Y ᱜᱩᱱᱥᱩᱛᱨᱚ ᱦᱤᱡᱩᱜᱼᱟ᱾ ᱡᱚᱠᱷᱚᱱ ᱠᱚᱲᱟ ᱴᱷᱮᱱ ᱠᱷᱚᱱ Y ᱜᱩᱱᱥᱩᱛᱨᱚ ᱦᱤᱡᱩᱜᱼᱟ, ᱟᱨ ᱠᱩᱲᱤ ᱴᱷᱮᱱ ᱠᱷᱚᱱ ᱢᱟ ᱟᱵᱚ ᱵᱚᱱ ᱵᱟᱲᱟᱭ ᱜᱮ ᱡᱮ X ᱜᱩᱱᱥᱩᱛᱨᱚ ᱜᱮ ᱦᱤᱡᱩᱜᱼᱟ, ᱛᱚᱠᱷᱚᱱ ᱩᱱ ᱥᱚᱢᱚᱭ ᱠᱚᱲᱟᱭ ᱦᱤᱡᱩᱜᱼᱟ, ᱠᱚᱲᱟᱭ ᱦᱩᱭᱩᱜᱼᱟ᱾ ᱱᱚᱣᱟ ᱨᱮᱫᱚ XY ᱢᱟᱱᱮ ᱠᱚᱲᱟ, XY ᱢᱟᱱᱮ ᱠᱚᱲᱟ᱾ ᱛᱚ ᱚᱱᱮ ᱚᱱᱠᱟ ᱡᱚᱠᱷᱚᱱ ᱫᱷᱟᱹᱵᱤᱡ ᱫᱚᱥᱟᱨ ᱫᱚᱢ ᱦᱚᱸ ᱡᱩᱫᱤ ᱚᱱᱠᱟ ᱜᱮ ᱠᱚᱲᱟ ᱴᱷᱮᱱ ᱠᱷᱚᱱ Y ᱦᱮᱡ ᱮᱱᱟ ᱟᱨ ᱠᱩᱲᱤ ᱴᱷᱮᱱ ᱠᱷᱚᱱ ᱢᱟ X ᱜᱮ ᱦᱤᱡᱩᱜᱼᱟ, ᱛᱚ ᱠᱚᱲᱟᱭ ᱦᱩᱭᱩᱜᱼᱟ᱾ ᱛᱚ ᱟᱵᱚ ᱵᱚᱱ ᱱᱚᱰᱮ ᱵᱚᱱ ᱱᱤᱨᱫᱷᱟᱨᱚᱱ ᱫᱟᱲᱮᱭᱟᱜᱼᱟ, ᱱᱚᱰᱮ ᱵᱚᱱ ᱜᱚᱴᱟ ᱫᱟᱲᱮᱭᱟᱜᱼᱟ ᱡᱮ ᱡᱚᱠᱷᱚᱱ ᱫᱷᱟᱹᱵᱤᱡ ᱠᱚᱲᱟ ᱴᱷᱮᱱ ᱠᱷᱚᱱ Y ᱜᱩᱱᱥᱩᱛᱨᱚ ᱵᱟᱝ ᱦᱤᱡᱩᱜᱼᱟ, ᱩᱱ ᱦᱟᱹᱵᱤᱡ ᱠᱚᱲᱟ ᱫᱚ ᱛᱤᱥ ᱦᱚᱸ ᱵᱟᱭ ᱦᱩᱭᱩᱜᱼᱟ᱾ ᱛᱚ ᱟᱵᱚ ᱪᱮᱫ ᱵᱚᱱ ᱢᱮᱱ ᱛᱟᱦᱮᱱᱟ ᱡᱮ ᱠᱚᱲᱟᱭ ᱦᱩᱭᱮᱱ ᱛᱤᱧᱟᱹ, ᱠᱩᱲᱤ ᱦᱩᱭᱮᱱ ᱛᱤᱧᱟᱹ, ᱠᱩᱲᱤ ᱦᱩᱭᱮᱱ ᱛᱤᱧᱟᱹ, ᱛᱚ ᱱᱩᱭᱟᱜ ᱜᱮ ᱫᱳᱥ, ᱤᱧ ᱵᱟᱹᱦᱩᱣᱟᱜ ᱜᱮ ᱫᱳᱥ, ᱤᱧ ᱫᱚ ᱮᱴᱟᱜ ᱵᱟᱹᱦᱩᱧ ᱵᱚᱫᱚᱞᱮᱭᱟ᱾ ᱱᱚᱣᱟ ᱫᱚ ᱟᱵᱚᱣᱟᱜ ᱟᱹᱰᱤ ᱵᱟᱹᱲᱤᱡ ᱦᱩᱫᱤᱥ ᱠᱟᱱ ᱛᱟᱵᱚᱱᱟ, ᱟᱹᱰᱤ ᱵᱟᱹᱲᱤᱡ ᱦᱩᱫᱤᱥ ᱠᱟᱱ ᱛᱟᱵᱚᱱᱟ᱾ ᱪᱮᱫᱟᱜ ᱥᱮ ᱡᱟᱦᱟᱸᱭᱴᱟᱜ ᱜᱮ ᱟᱢ ᱡᱟᱦᱟᱸ ᱛᱤᱱᱟᱹᱜ ᱵᱟᱹᱦᱩᱢ ᱵᱚᱫᱚᱞ ᱠᱚ, ᱡᱟᱦᱟᱸ ᱛᱤᱱᱟᱹᱜ ᱜᱮ ᱵᱟᱹᱦᱩᱢ ᱵᱚᱫᱚᱞ ᱠᱚ, ᱩᱱᱤ ᱴᱷᱮᱡ ᱫᱚ XX ᱜᱮ ᱛᱟᱦᱮᱱᱟ᱾ ᱱᱩᱭ ᱴᱷᱮᱡ ᱦᱚᱸ ᱮᱠᱥ ᱮᱠᱥ ᱜᱮ ᱛᱟᱦᱮᱱᱟ᱾ ᱟᱨᱦᱚᱸ ᱮᱴᱟᱜᱤᱡ ᱮᱢ ᱟᱹᱜᱩᱭᱮᱭᱟ, ᱩᱱᱤ ᱴᱷᱮᱡ ᱦᱚᱸ ᱮᱠᱥ ᱮᱠᱥ ᱜᱮ ᱛᱟᱦᱮᱱᱟ᱾ ᱛᱚ ᱟᱢ ᱴᱷᱮᱱ ᱠᱷᱚᱱ ᱡᱚᱠᱷᱚᱱ ᱫᱷᱟᱹᱵᱤᱡ ᱣᱟᱭ ᱵᱟᱝ ᱥᱮᱱᱚᱜᱼᱟ, ᱟᱢ ᱴᱷᱮᱱ ᱠᱷᱚᱱ ᱡᱚᱠᱷᱚᱱ ᱫᱷᱟᱹᱵᱤᱡ ᱩᱱᱤ ᱜᱤᱫᱽᱨᱟᱹ ᱣᱟᱭ ᱵᱟᱭ ᱧᱟᱢᱟ, ᱛᱚᱠᱷᱚᱱ ᱫᱷᱟᱹᱵᱤᱡ ᱩᱱᱤ ᱜᱤᱫᱽᱨᱟᱹ ᱫᱚ ᱠᱚᱲᱟ ᱫᱚ ᱵᱟᱭ ᱵᱮᱱᱟᱜᱼᱟ᱾ ᱟᱢ ᱴᱷᱮᱱ ᱠᱷᱚᱱ ᱡᱩᱫᱤ ᱣᱟᱭ ᱜᱮᱭ ᱧᱟᱢᱮᱜᱼᱟ ᱯᱨᱚᱛᱮᱠ ᱫᱷᱟᱣ, ᱥᱟᱱᱟᱢ ᱫᱷᱟᱣ, ᱛᱚ ᱠᱚᱲᱟ ᱜᱮᱠᱚ ᱦᱩᱭᱩᱜ ᱛᱟᱢᱟ᱾ ᱟᱨ ᱡᱩᱫᱤ ᱟᱢ ᱴᱷᱮᱱ ᱠᱷᱚᱱ ᱡᱩᱫᱤ ᱯᱨᱚᱛᱮᱠ ᱫᱷᱟᱣ ᱮᱠᱥ ᱜᱮᱭ ᱧᱟᱢᱮᱜᱼᱟ, ᱛᱚ ᱟᱢ ᱫᱚ ᱠᱩᱲᱤ ᱜᱮᱠᱚ ᱦᱩᱭᱩᱜ ᱛᱟᱢᱟ, ᱛᱤᱥ ᱦᱚᱸ ᱠᱚᱲᱟ ᱫᱚ ᱵᱟᱠᱚ ᱦᱩᱭᱩᱜ ᱛᱟᱢᱟ᱾ ᱛᱚ ᱱᱚᱜᱼᱚ ᱱᱤᱭᱟᱹ ᱵᱚᱱ ᱵᱩᱡᱷᱟᱹᱣ ᱠᱮᱜᱼᱟ, ᱱᱚᱜᱼᱚ ᱱᱤᱭᱟᱹ ᱠᱚᱱᱥᱮᱯᱴ ᱵᱚᱱ ᱵᱩᱡᱷᱟᱹᱣ ᱠᱮᱜᱼᱟ᱾ ᱱᱚᱣᱟ ᱡᱟᱦᱟᱸ ᱵᱳᱭᱜᱟᱱᱤᱠ ᱠᱟᱨᱚᱱ, ᱥᱟᱬᱮᱥᱤᱭᱟᱹ ᱚᱡᱮ ᱵᱚᱱ ᱵᱟᱰᱟᱭ ᱠᱮᱜᱼᱟ ᱡᱮ ᱪᱮᱫ ᱠᱷᱟᱹᱛᱤᱨ ᱛᱮ ᱡᱟᱦᱟᱸᱭ ᱨᱮᱱ ᱮᱠᱮᱱ ᱠᱩᱲᱤ ᱜᱤᱫᱽᱨᱟᱹ ᱜᱮᱠᱚ ᱦᱩᱭᱩᱜ ᱛᱟᱦᱮᱱᱟ, ᱟᱨ ᱠᱩᱲᱤ ᱜᱤᱫᱽᱨᱟᱹ ᱠᱚ ᱦᱩᱭᱩᱜ ᱠᱷᱟᱡ ᱠᱚ ᱢᱮᱱᱟ ᱡᱮ ᱠᱩᱲᱤᱭᱟᱜ ᱫᱳᱥ ᱢᱮᱱᱟᱜᱼᱟ, ᱵᱟᱹᱦᱩ ᱠᱩᱲᱤᱭᱟᱜ ᱫᱳᱥ ᱢᱮᱱᱟᱜᱼᱟ, ᱩᱱᱤᱧ ᱵᱟᱹᱜᱤᱭᱮᱭᱟ᱾ ᱛᱚ ᱱᱚᱣᱟ ᱫᱚ ᱵᱟᱝ ᱞᱟᱹᱠᱛᱤ ᱠᱟᱱᱟ, ᱠᱩᱲᱤ ᱠᱷᱟᱹᱛᱤᱨ ᱛᱮ ᱵᱟᱹᱦᱩ ᱠᱩᱲᱤ ᱫᱚ ᱵᱟᱝ ᱵᱟᱹᱜᱤ ᱞᱟᱹᱠᱛᱤ ᱠᱟᱱᱟ᱾ ᱦᱮᱸ, ᱱᱚᱝᱠᱟ ᱦᱩᱭ ᱫᱟᱲᱮᱭᱟᱜᱼᱟ ᱡᱮ ᱵᱟᱹᱦᱩ ᱠᱩᱲᱤᱭ ᱟᱹᱜᱩ ᱠᱮᱫᱮᱭᱟ, ᱢᱮᱱᱠᱷᱟᱱ ᱩᱱᱤ ᱨᱮᱱ ᱜᱤᱫᱽᱨᱟᱹ ᱜᱮ ᱵᱟᱠᱚ ᱦᱩᱭᱩᱜ ᱠᱟᱱᱟ, ᱠᱩᱲᱤ ᱥᱮ ᱠᱚᱲᱟ ᱚᱠᱚᱭᱴᱟᱜ ᱜᱮ ᱦᱩᱭ ᱜᱮ ᱵᱟᱝ ᱦᱩᱭᱩᱜ ᱠᱟᱱᱟ᱾ ᱛᱚ ᱩᱱ ᱜᱷᱟᱹᱲᱤᱡ ᱦᱩᱭ ᱫᱟᱲᱮᱭᱟᱜᱼᱟ ᱡᱮ ᱱᱩᱭᱟᱜ ᱡᱟᱦᱟᱱᱟᱜ ᱫᱤᱠᱠᱟᱛ ᱦᱩᱭ ᱫᱟᱲᱮᱭᱟᱜᱼᱟ, ᱚᱱᱠᱟ ᱩᱱᱤᱭᱟᱜ ᱡᱟᱦᱟᱸ ᱵᱚᱱ ᱢᱮᱱᱟ ᱢᱮᱦᱱᱚᱛ ᱨᱮᱭᱟᱜ ᱥᱮ ᱮᱴᱟᱜᱟᱜ ᱨᱮᱱᱟᱜ ᱩᱱᱤᱭᱟᱜ ᱡᱟᱦᱟᱱᱟᱜ ᱜᱟᱹᱞᱛᱤ ᱦᱩᱭ ᱫᱟᱲᱮᱭᱟᱜᱼᱟ ᱱᱩᱭᱟᱜ᱾ ᱢᱮᱱᱠᱷᱟᱱ ᱡᱩᱫᱤ ᱜᱤᱫᱽᱨᱟᱹ ᱠᱚ ᱦᱩᱭᱩᱜ ᱠᱟᱱ ᱜᱮᱭᱟ, ᱠᱩᱲᱤ ᱜᱤᱫᱽᱨᱟᱹ ᱜᱮᱠᱚ ᱦᱩᱭᱩᱜ ᱠᱟᱱᱟ, ᱛᱚ ᱚᱱᱟ ᱨᱮᱱᱟᱜ ᱫᱳᱥ ᱫᱚ ᱱᱩᱭ ᱠᱚᱲᱟ ᱴᱷᱮᱡ ᱠᱟᱱ ᱜᱮᱭᱟ, ᱱᱩᱭ ᱡᱟᱶᱟᱭ ᱠᱚᱲᱟ ᱴᱷᱮᱡ ᱠᱟᱱ ᱜᱮᱭᱟ᱾ ᱱᱩᱭ ᱴᱷᱮᱱ ᱠᱷᱚᱱ ᱡᱚᱠᱷᱚᱱ ᱫᱷᱟᱹᱵᱤᱡ ᱩᱱᱤ ᱜᱤᱫᱽᱨᱟᱹ ᱣᱟᱭ ᱵᱟᱭ ᱧᱟᱢᱟ, ᱣᱟᱭ ᱵᱟᱭ ᱧᱟᱢᱟ, ᱩᱱ ᱦᱟᱹᱵᱤᱡ ᱩᱱᱤ ᱜᱤᱫᱽᱨᱟᱹ ᱫᱚ ᱠᱚᱲᱟ ᱫᱚ ᱵᱟᱭ ᱵᱮᱱᱟᱜᱼᱟ᱾ ᱛᱚᱵᱮ ᱴᱷᱤᱠ ᱜᱮᱭᱟ, ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ? ᱡᱩᱫᱤ ᱵᱮᱥ ᱯᱮ ᱵᱩᱡᱷᱟᱹᱣ ᱠᱟᱜ ᱛᱟᱵᱚᱱᱟ, ᱛᱚ ᱜᱟᱛᱮ ᱠᱚᱴᱷᱮᱱ ᱥᱮᱭᱟᱨ ᱛᱟᱵᱚᱱ ᱯᱮ, ᱟᱨ ᱥᱮᱭᱟᱨ ᱠᱟᱛᱮ ᱩᱱᱠᱩ ᱞᱟᱹᱭ ᱠᱚ ᱛᱟᱵᱚᱱ ᱯᱮ ᱱᱚᱣᱟ ᱡᱤᱱᱤᱥ ᱡᱮ ᱠᱚᱲᱟ ᱥᱮ ᱠᱩᱲᱤ ᱵᱮᱱᱟᱜ ᱨᱮᱱᱟᱜ, ᱠᱚᱲᱟ ᱜᱤᱫᱽᱨᱟᱹ ᱥᱮ ᱠᱩᱲᱤ ᱦᱩᱭᱩᱜ ᱨᱮᱱᱟᱜ ᱠᱟᱨᱚᱱ ᱫᱚ ᱪᱮᱫ ᱠᱟᱱᱟ, ᱚᱠᱚᱭ ᱴᱷᱮᱡ ᱫᱳᱥ ᱢᱮᱱᱟᱜᱼᱟ᱾ ᱛᱚ ᱟᱵᱚ ᱵᱚᱱ ᱥᱤᱫᱷᱟᱹ ᱥᱤᱫᱷᱟᱹ ᱵᱚᱱ ᱢᱮᱱ ᱫᱟᱲᱮᱭᱟᱜᱼᱟ, ᱡᱩᱫᱤ ᱠᱩᱲᱤ ᱜᱮᱠᱚ ᱦᱩᱭᱩᱜ ᱠᱟᱱ ᱛᱟᱢᱟ, ᱛᱚ ᱚᱱᱟ ᱨᱮᱱᱟᱜ ᱫᱳᱥ ᱫᱚ ᱠᱚᱲᱟ ᱴᱷᱮᱱ ᱜᱮ ᱢᱮᱱᱟᱜᱼᱟ᱾ ᱡᱩᱫᱤ ᱠᱩᱲᱤ ᱜᱮᱠᱚ ᱦᱩᱭᱩᱜ ᱠᱟᱱᱟ, ᱛᱚ ᱚᱱᱟ ᱨᱮᱱᱟᱜ ᱫᱳᱥ ᱫᱚ ᱠᱚᱲᱟ ᱴᱷᱮᱱ ᱜᱮ ᱢᱮᱱᱟᱜᱼᱟ, ᱵᱟᱹᱦᱩ ᱠᱩᱲᱤ ᱴᱷᱮᱱ ᱫᱚ ᱵᱟᱹᱱᱩᱜᱼᱟ᱾ ᱚᱱᱟᱛᱮ ᱵᱟᱹᱦᱩ ᱵᱚᱫᱚᱞ ᱠᱟᱛᱮ ᱫᱚ ᱡᱟᱦᱟᱱ ᱯᱷᱟᱭᱫᱟ ᱜᱮ ᱵᱟᱹᱱᱩᱜᱼᱟ, ᱠᱚᱲᱟ ᱴᱷᱮᱱ ᱜᱮ ᱢᱮᱱᱟᱜᱼᱟ᱾ ᱟᱨ ᱠᱚᱲᱟ ᱦᱚᱸ ᱪᱮᱫ ᱦᱚᱸ ᱵᱟᱭ ᱪᱤᱠᱟᱹ ᱫᱟᱲᱮᱭᱟᱜᱼᱟ᱾ ᱡᱚᱠᱷᱚᱱ ᱫᱷᱟᱹᱵᱤᱡ ᱪᱮᱛᱟᱱ ᱥᱮᱫ ᱠᱷᱚᱱ ᱢᱮᱱ ᱫᱟᱲᱮᱭᱟᱜᱼᱟ ᱵᱚᱱ, ᱚᱱᱟ ᱫᱚ ᱢᱤᱫ ᱜᱷᱟᱹᱲᱤ ᱵᱚᱸᱜᱟ ᱵᱩᱨᱩ ᱴᱷᱮᱱ ᱦᱚᱸᱵᱚᱱ ᱟᱸᱥ ᱫᱟᱲᱮᱭᱟᱜᱼᱟ᱾ ᱵᱚᱸᱜᱟ ᱵᱩᱨᱩ ᱴᱷᱮᱱ ᱠᱷᱚᱱ ᱡᱚᱠᱷᱚᱱ ᱫᱷᱟᱹᱵᱤᱡ ᱩᱱᱤ ᱵᱷᱚᱨ ᱵᱟᱭ ᱧᱟᱢᱟ, ᱟᱨ ᱡᱚᱠᱷᱚᱱ ᱫᱷᱟᱹᱵᱤᱡ ᱩᱱᱤᱭᱟᱜ ᱦᱚᱲᱢᱚ ᱠᱷᱚᱱᱟᱜ ᱣᱟᱭ ᱵᱟᱝ ᱥᱮᱴᱮᱨᱚᱜᱼᱟ, ᱣᱟᱭ ᱵᱟᱝ ᱦᱤᱡᱩᱜᱼᱟ, ᱛᱚ ᱛᱚᱠᱷᱚᱱ ᱫᱷᱟᱹᱵᱤᱡ ᱠᱚᱲᱟ ᱫᱚ ᱛᱤᱥ ᱜᱮ ᱵᱟᱠᱚ ᱦᱩᱭᱩᱜ ᱛᱟᱭᱟ᱾ ᱛᱚ ᱚᱱᱟ ᱤᱭᱟᱹᱛᱮ ᱛᱮᱦᱮᱧ ᱠᱷᱚᱱ ᱚᱱᱟ ᱦᱩᱫᱤᱥ ᱫᱚᱵᱚᱱ ᱵᱚᱫᱚᱞ ᱢᱟ, ᱟᱨ ᱱᱚᱝᱠᱟ ᱠᱟᱛᱮ ᱠᱚᱲᱟ ᱠᱷᱟᱹᱛᱤᱨ ᱛᱮ ᱵᱟᱹᱦᱩ ᱫᱚ ᱵᱟᱵᱚᱱ ᱵᱟᱹᱜᱤ ᱠᱚᱢᱟ᱾ ᱢᱟ ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ᱾ ᱢᱟ ᱥᱟᱱᱟᱢ ᱠᱚᱜᱮ ᱢᱩᱪᱟᱹᱫ ᱡᱚᱦᱟᱨ᱾